ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱟᱨ ᱢᱤᱫᱴᱟᱝ ᱜᱩᱨᱩᱛᱛᱚᱯᱩᱨᱱᱚ ᱵᱷᱤᱰᱤᱭᱳ ᱠᱟᱛᱮ ᱥᱮᱴᱮᱨ ᱠᱟᱱᱟ᱾ ᱪᱮᱫᱟᱜ ᱵᱟᱝᱢᱟ ᱡᱮ ᱰᱤᱵᱤᱴᱤ ᱞᱤᱝᱠ ᱪᱮᱫᱟᱜ ᱡᱟᱹᱨᱩᱲᱟ, ᱚᱱᱟᱜᱮ ᱢᱤᱫᱴᱟᱝ ᱱᱚᱣᱟ ᱠᱩᱠᱞᱤ ᱠᱟᱱᱟ ᱡᱮ ᱰᱤᱵᱤᱴᱤ ᱞᱤᱝᱠ ᱪᱮᱫᱟᱜ ᱡᱟᱹᱨᱩᱲᱟ᱾ ᱡᱮ ᱰᱤᱵᱤᱴᱤ ᱞᱤᱝᱠ ᱱᱤᱭᱟᱹ ᱚᱠᱛᱚ ᱨᱮᱫᱚ ᱟᱹᱰᱤ ᱜᱮ ᱡᱟᱹᱨᱩᱲᱟ᱾ ᱪᱮᱫᱟᱜ ᱵᱟᱝᱢᱟ ᱡᱟᱦᱟᱸ ᱱᱟᱣᱟ ᱥᱚᱨᱠᱟᱨ ᱜᱚᱴᱷᱚᱱ ᱠᱟᱱᱟ, ᱩᱱᱤ ᱯᱩᱨᱟᱹ ᱞᱟᱹᱭ ᱩᱛᱟᱹᱨ ᱠᱟᱜᱼᱟ ᱡᱮ ᱡᱩᱫᱤ ᱰᱤᱵᱤᱴᱤ ᱞᱤᱝᱠ ᱵᱟᱝ ᱛᱟᱦᱮᱱᱟ ᱡᱟᱦᱟᱸ ᱮᱠᱟᱣᱩᱱᱴ ᱥᱟᱶᱛᱮ, ᱚᱱᱟ ᱫᱚ ᱠᱤᱱᱛᱩ ᱡᱟᱦᱟᱸ ᱛᱤᱱᱟᱹᱜ ᱥᱚᱨᱠᱟᱨᱤ ᱴᱟᱠᱟ ᱥᱮ ᱡᱟᱦᱟᱸ ᱛᱤᱱᱟᱹᱜ ᱥᱚᱨᱠᱟᱨᱤ ᱯᱨᱚᱠᱚᱞᱯᱚ ᱠᱚ ᱦᱮᱱᱟᱜ ᱟᱠᱟᱫᱟ, ᱞᱚᱠᱠᱷᱤ ᱵᱷᱟᱱᱰᱟᱨ, ᱡᱩᱵᱚ ᱥᱚᱠᱛᱤ, ᱦᱮᱸ, ᱛᱟᱨᱯᱚᱨᱮ ᱟᱨᱚ ᱮᱢᱟᱱ ᱮᱢᱟᱱ ᱡᱟᱦᱟᱸ ᱠᱨᱤᱥᱚᱠ ᱵᱚᱱᱫᱷᱩ, ᱚᱱᱟ ᱮᱢᱟᱱ ᱮᱢᱟᱱ ᱟᱨᱚ ᱡᱟᱦᱟᱸ ᱛᱤᱱᱟᱹᱜ ᱯᱨᱚᱠᱚᱞᱯᱚ ᱢᱮᱱᱟᱜ ᱟᱠᱟᱫᱟ, ᱥᱚᱨᱠᱟᱨᱤ ᱯᱨᱚᱠᱚᱞᱯᱚ ᱠᱚ, ᱥᱩᱡᱳᱜᱽ ᱥᱩᱵᱤᱫᱷᱟ ᱠᱚ, ᱚᱱᱟ ᱠᱤᱱᱛᱩ ᱴᱟᱠᱟ ᱠᱚᱫᱚ ᱵᱟᱝ ᱵᱚᱞᱚᱱᱟ᱾ ᱪᱮᱫᱟᱜ ᱵᱟᱝᱢᱟ ᱰᱤᱵᱤᱴᱤ ᱞᱤᱝᱠ ᱡᱩᱫᱤ ᱵᱟᱝ ᱛᱟᱦᱮᱱᱟ, ᱛᱟᱦᱚᱞᱮ ᱰᱤᱵᱤᱴᱤ ᱞᱤᱝᱠ ᱢᱮᱱᱟᱜ ᱟᱥᱮ ᱵᱟᱝ ᱪᱤᱠᱟᱹ ᱛᱮᱵᱚᱱ ᱵᱩᱡᱟ? ᱟᱨ ᱦᱚᱭᱛᱳ ᱡᱟᱦᱟᱸᱭ ᱞᱟᱦᱟᱛᱮ ᱞᱚᱠᱠᱷᱤ ᱵᱷᱟᱱᱰᱟᱨ ᱯᱮ ᱧᱟᱢ ᱞᱮᱫᱟ, ᱚᱱᱱᱚᱯᱩᱨᱱᱟ ᱵᱷᱟᱱᱰᱟᱨ ᱦᱚᱭᱛᱳ 1 ᱡᱩᱱ ᱠᱷᱚᱱᱟᱜ ᱯᱮ ᱧᱟᱢᱟ, ᱠᱤᱱᱛᱩ ᱡᱩᱫᱤ ᱰᱤᱵᱤᱴᱤ ᱞᱤᱝᱠ ᱵᱟᱝ ᱛᱟᱦᱮᱱᱟ, ᱠᱤᱱᱛᱩ ᱩᱱᱠᱩᱣᱟᱜ ᱫᱚ ᱵᱟᱝ ᱵᱚᱞᱚᱱᱟ᱾ ᱟᱫᱚ ᱚᱱᱟ ᱤᱭᱟᱹᱛᱮ ᱰᱤᱵᱤᱴᱤ ᱞᱤᱝᱠ ᱢᱮᱱᱟᱜ ᱛᱟᱯᱮᱭᱟ ᱥᱮ ᱵᱟᱝ ᱪᱤᱠᱟᱹ ᱛᱮᱯᱮ ᱵᱟᱰᱟᱭᱟ, ᱟᱨ ᱥᱮ ᱰᱤᱵᱤᱴᱤ ᱞᱤᱝᱠ ᱪᱤᱠᱟᱹᱛᱮ ᱞᱤᱝᱠ ᱜᱟᱱᱚᱜᱼᱟ, ᱚᱱᱟ ᱱᱚᱣᱟ ᱵᱷᱤᱰᱤᱭᱳ ᱨᱮ ᱵᱤᱥᱛᱟᱨ ᱛᱮᱧ ᱟᱞᱳᱪᱚᱱᱟ ᱟᱠᱟᱫᱼᱟ᱾ ᱟᱨ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱟᱠᱚ ᱯᱮ, ᱡᱟᱦᱟᱸᱭ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱟᱨ ᱢᱟ ᱮᱱᱠᱷᱟᱱ ᱯᱷᱳᱱ ᱥᱠᱨᱤᱱ ᱪᱟᱞᱟᱜ ᱠᱟᱱᱟ, ᱧᱮᱞ ᱛᱟᱵᱚᱱ ᱯᱮ᱾ ᱚᱱᱟ ᱫᱚ ᱯᱷᱳᱱ ᱨᱮᱦᱚᱸ ᱠᱚᱨᱟᱣ ᱜᱟᱱᱚᱜᱼᱟ, ᱠᱳᱱᱳ ᱥᱚᱢᱚᱥᱥᱟ ᱵᱟᱹᱱᱩᱜ ᱠᱟᱫᱟ᱾ ᱜᱩᱜᱩᱞ ᱵᱨᱟᱣᱡᱟᱨ ᱨᱮᱵᱚᱱ ᱪᱟᱞᱟᱣ ᱠᱟᱱᱟ, ᱠᱨᱳᱢ ᱵᱨᱟᱣᱡᱟᱨ ᱨᱮ᱾ ᱤᱧ ᱛᱮᱧ ᱪᱟᱞᱟᱣᱱᱟ ᱠᱨᱳᱢ ᱵᱨᱟᱣᱡᱟᱨ ᱨᱮ᱾ ᱚᱸᱰᱮ ᱵᱚᱱ ᱪᱟᱞᱟᱣ ᱠᱟᱛᱮ ᱱᱚᱰᱮ ᱵᱚᱱ ᱥᱟᱨᱪᱟ ᱡᱮ NPCI᱾ ᱱᱚᱣᱟ ᱵᱚᱱ ᱠᱞᱤᱠ ᱠᱮᱫᱟ᱾ ᱱᱚᱣᱟ ᱠᱞᱤᱠ ᱯᱚᱨᱮ ᱜᱮ ᱱᱚᱣᱟ ᱵᱚᱱ ᱥᱟᱨᱪ ᱵᱟᱴᱚᱱ ᱵᱚᱱ ᱠᱞᱤᱠ ᱜᱚᱫ ᱠᱟᱜᱼᱟ᱾ ᱥᱟᱨᱪ ᱞᱮᱠᱷᱟᱱ ᱜᱮ ᱱᱚᱝᱠᱟ ᱢᱤᱫᱴᱮᱱ ᱤᱱᱴᱟᱨᱯᱷᱮᱥ ᱦᱤᱡᱩᱜᱼᱟ᱾ ᱱᱚᱝᱠᱟ ᱤᱱᱴᱟᱨᱯᱷᱮᱥ ᱨᱮ ᱱᱚᱜᱼᱚᱭ ᱧᱮᱞ ᱯᱮ, ᱠᱚᱱᱟ ᱩᱛᱟᱹᱨ ᱨᱮ ᱞᱮᱸᱜᱟ ᱟᱲᱮ ᱨᱮᱱᱟᱜ ᱠᱚᱱᱟ ᱩᱛᱟᱹᱨ ᱨᱮ ᱯᱮᱭᱟ ᱫᱟᱜᱽ ᱢᱮᱱᱟᱜ ᱠᱟᱫᱟ᱾ ᱚᱱᱟ ᱫᱟᱜᱽ ᱨᱮ ᱱᱚᱜᱼᱚᱭ ᱧᱮᱞ ᱯᱮ, ᱩᱫᱩᱜ ᱟᱯᱮ ᱠᱟᱱᱟ᱾ ᱚᱸᱰᱮ ᱯᱮ ᱠᱞᱤᱠ ᱞᱮᱠᱷᱟᱱ ᱜᱮ ᱧᱮᱞᱟᱯᱮ ᱱᱚᱝᱠᱟ ᱢᱤᱫᱴᱮᱱ ᱤᱱᱴᱟᱨᱯᱷᱮᱥ ᱦᱤᱡᱩᱜᱼᱟ᱾ ᱚᱱᱟ ᱨᱮᱯᱮ ᱧᱮᱞᱟ, ᱱᱚᱜᱼᱚᱭ ᱡᱮ ᱱᱚᱸᱰᱮ ᱯᱮ ᱧᱮᱞ ᱮᱫᱟ ᱡᱮ ᱚᱞ ᱢᱮᱱᱟᱜ ᱠᱟᱫᱟ ᱠᱟᱥᱴᱚᱢᱟᱨ, ᱠᱟᱥᱴᱚᱢᱟᱨ ᱨᱮᱯᱮ ᱠᱞᱤᱠ ᱠᱟᱜᱼᱟ᱾ ᱠᱟᱥᱴᱚᱢᱟᱨ ᱨᱮ ᱠᱞᱤᱠ ᱠᱟᱛᱮ ᱚᱸᱰᱮ ᱧᱮᱞ ᱯᱮ ᱢᱮᱱᱟᱜ ᱠᱟᱫᱟ ᱡᱮ ᱵᱷᱟᱨᱚᱛ ᱟᱫᱷᱟᱨ ᱥᱤᱰᱤᱝ᱾ ᱚᱸᱰᱮ ᱯᱮ ᱧᱮᱞ ᱮᱫᱟ ᱵᱷᱟᱨᱚᱛ ᱟᱫᱷᱟᱨ ᱥᱤᱰᱤᱝ, ᱱᱚᱜᱼᱚ ᱱᱚᱣᱟ ᱨᱮᱯᱮ ᱠᱞᱤᱠ ᱠᱮᱜᱼᱟ᱾ ᱚᱱᱟ ᱠᱞᱤᱠ ᱞᱮᱠᱷᱟᱱ ᱜᱮ ᱱᱚᱣᱟ ᱠᱚᱨᱮ ᱯᱮ ᱧᱮᱞᱟ ᱡᱮ ᱱᱚᱝᱠᱟ ᱢᱤᱫᱴᱟᱝ ᱤᱱᱴᱟᱨᱯᱷᱮᱥ ᱠᱷᱩᱞᱟᱹᱜᱼᱟ᱾ ᱚᱱᱟ ᱨᱮ ᱧᱮᱞ ᱯᱮ ᱱᱚᱰᱮ ᱚᱞ ᱢᱮᱱᱟᱜ ᱠᱟᱫᱟ ᱡᱮ ᱟᱵᱚ ᱪᱮᱫ ᱯᱳᱭᱞᱳ ᱧᱮᱞ ᱞᱟᱜᱟᱣ ᱵᱚᱱᱟ ᱡᱮ ᱟᱵᱚᱣᱟᱜ ᱡᱟᱦᱟᱸ ᱟᱫᱷᱟᱨ ᱠᱟᱨᱰ ᱥᱟᱶᱛᱮ ᱵᱮᱝᱠ, ᱚᱠᱟᱴᱟᱜ ᱵᱮᱝᱠ ᱥᱟᱶᱛᱮ ᱟᱫᱷᱟᱨ ᱠᱟᱨᱰ ᱞᱤᱝᱠ ᱢᱮᱱᱟᱜᱼᱟ, ᱞᱤᱝᱠ ᱢᱮᱱᱟᱜᱼᱟ ᱥᱮ ᱵᱟᱝ, ᱚᱱᱟ ᱯᱳᱭᱞᱳ ᱧᱮᱞ ᱞᱟᱜᱟᱣ ᱵᱚᱱᱟ᱾ ᱚᱱᱟ ᱠᱷᱟᱹᱛᱤᱨ ᱟᱵᱚ ᱪᱤᱠᱟᱹᱭ ᱦᱩᱭᱩᱜ ᱛᱟᱵᱚᱱᱟ, ᱟᱫᱷᱟᱨ ᱢᱳᱨ ᱠᱟᱨᱰ ᱚᱱᱟ ᱥᱴᱮᱴᱟᱥ ᱨᱮᱵᱚᱱ ᱴᱤᱯᱟᱹᱣᱟ᱾ ᱚᱱᱟ ᱨᱮᱵᱚᱱ ᱴᱤᱯᱟᱹᱣ ᱞᱮᱠᱷᱟᱱ ᱜᱮ ᱱᱚᱝᱠᱟ ᱢᱤᱫᱴᱮᱱ ᱤᱱᱴᱟᱨᱯᱷᱮᱥ ᱦᱤᱡᱩᱜᱼᱟ᱾ ᱚᱸᱰᱮ ᱫᱚ ᱱᱤᱡᱮᱨᱟᱜ ᱟᱫᱷᱟᱨ ᱠᱟᱨᱰ ᱱᱟᱢᱵᱟᱨ ᱵᱚᱱ ᱮᱢᱟ, ᱱᱚᱰᱮ ᱵᱚᱱ ᱮᱢᱟ, ᱚᱱᱟ ᱟᱯᱮ ᱯᱮ ᱮᱢᱟ᱾ ᱴᱷᱤᱠ ᱜᱮᱭᱟ, ᱚᱱᱟ ᱯᱚᱨᱮ ᱱᱚᱰᱮ ᱡᱟᱦᱟᱸ ᱠᱮᱯᱪᱟ ᱢᱮᱱᱟᱜ ᱠᱟᱫᱟ ᱞᱟᱛᱟᱨ ᱨᱮ, ᱚᱱᱟ ᱠᱮᱯᱪᱟ ᱮᱢ ᱛᱟᱵᱚᱱ ᱯᱮ᱾ ᱠᱮᱯᱪᱟ ᱧᱮᱞ ᱠᱟᱛᱮ ᱠᱟᱹᱴᱤᱡ ᱵᱮᱥᱟ ᱛᱟᱵᱚᱱ ᱯᱮ᱾ ᱱᱚᱰᱮ ᱠᱞᱤᱠ ᱦᱩᱭᱩᱜᱼᱟ᱾ ᱛᱤᱧ ᱠᱞᱤᱠ ᱠᱮᱜᱼᱟ᱾ ᱚᱱᱟ ᱯᱚᱨᱮ ᱱᱚᱰᱮ ᱡᱟᱦᱟᱸ 6 ᱰᱤᱡᱤᱴ ᱨᱮᱱᱟᱜ ᱳᱴᱤᱯᱤ ᱢᱮᱱᱟᱜ ᱟᱠᱟᱫᱟ, ᱚᱱᱟ ᱵᱚᱱ ᱵᱟᱹᱭᱥᱟᱹᱣᱟ᱾ 71 73, ᱴᱷᱤᱠ ᱜᱮᱭᱟ᱾ ᱚᱱᱟ ᱤᱭᱟᱹ ᱯᱚᱨᱮ ᱤᱧ ᱱᱚᱰᱮ ᱠᱚᱱᱯᱷᱟᱨᱢ ᱜᱚᱫ ᱠᱟᱜᱼᱟ᱾ ᱠᱚᱱᱯᱷᱟᱨᱢ ᱞᱮᱠᱷᱟᱱ ᱚᱸᱰᱮ ᱯᱮ ᱧᱮᱞ ᱧᱟᱢ ᱢᱮᱱᱟᱜ ᱟᱠᱟᱫᱟ᱾ ᱛᱟᱦᱚᱞᱮ ᱚᱠᱟᱴᱟᱜ ᱨᱮ ᱤᱧᱟᱹᱜ ᱟᱫᱷᱟᱨ ᱠᱟᱨᱰ, ᱟᱫᱷᱟᱨ ᱥᱤᱰᱤᱝ ᱢᱮᱱᱟᱜ ᱟᱠᱟᱫᱟ, ᱚᱱᱟᱴᱟᱜ ᱨᱮ᱾ ᱱᱚᱜᱼᱚᱭ ᱥᱴᱮᱴ ᱵᱮᱝᱠ ᱚᱯᱷ ᱤᱱᱰᱤᱭᱟ, ᱯᱮ ᱧᱮᱞ ᱮᱫᱟ ᱱᱚᱰᱮ ᱢᱮᱱᱟᱜ ᱠᱟᱫᱟ, ᱡᱮ ᱚᱠᱟᱴᱟᱜ ᱨᱮ ᱞᱤᱝᱠ ᱢᱮᱱᱟᱜ ᱠᱟᱫᱟ, ᱱᱚᱰᱮ ᱧᱮᱞ ᱧᱟᱢᱚᱜ ᱠᱟᱱᱟ, ᱱᱚᱰᱮ ᱯᱮ ᱧᱮᱞ ᱮᱫᱟ, ᱱᱚᱣᱟ ᱫᱚ ᱥᱴᱮᱴ ᱵᱮᱝᱠ ᱨᱮ ᱤᱧᱟᱹᱜ ᱞᱤᱝᱠ ᱢᱮᱱᱟᱜ ᱠᱟᱫᱟ᱾ ᱛᱟᱦᱚᱞᱮ ᱟᱨ ᱪᱤᱠᱟᱹ ᱛᱮᱵᱚᱱ ᱵᱩᱡᱟ ᱡᱮ ᱚᱠᱚᱭᱟᱜ ᱧᱮᱞ ᱯᱮ ᱦᱚᱭᱛᱳ ᱞᱤᱝᱠ ᱵᱟᱹᱱᱩᱜ ᱠᱟᱫᱟ, ᱚᱸᱰᱮ ᱫᱚ ᱟᱞᱟᱫᱟ ᱨᱚᱠᱚᱢ ᱠᱚ ᱩᱫᱩᱜᱟ, ᱴᱷᱤᱠ ᱜᱮᱭᱟ᱾ ᱞᱤᱝᱠ ᱢᱮᱱᱟᱜ ᱠᱟᱫᱟ, ᱩᱫᱩᱜ ᱫᱟᱹᱧ ᱡᱮ ᱚᱱᱟ ᱟᱫᱷᱟᱨ ᱱᱟᱢᱵᱟᱨ ᱤᱧᱟᱹᱜ ᱪᱮᱛᱟᱱ ᱨᱮ ᱢᱮᱱᱟᱜ ᱠᱟᱫᱟ, ᱟᱨ ᱱᱚᱜᱼᱚᱭ ᱵᱮᱝᱠ ᱱᱮᱢ ᱢᱮᱱᱟᱜ ᱠᱟᱫᱟ, ᱱᱚᱣᱟ ᱨᱮ ᱤᱧᱟᱹᱜ ᱞᱤᱝᱠ ᱢᱮᱱᱟᱜ ᱠᱟᱫᱟ, ᱴᱷᱤᱠ ᱜᱮᱭᱟ᱾ ᱛᱚ ᱚᱱᱟ ᱞᱟᱹᱜᱤᱫ ᱟᱵᱚ ᱪᱤᱠᱟᱹ ᱦᱩᱭᱩᱜ ᱛᱟᱵᱚᱱᱟ, ᱟᱵᱚ ᱟᱨᱚ ᱩᱰᱩᱠ ᱠᱟᱛᱮ ᱡᱟᱦᱟᱸᱭ ᱠᱚ ᱟᱫᱚ ᱦᱚᱭᱛᱳ ᱡᱟᱦᱟᱸᱭ ᱵᱟᱵᱚᱱ ᱞᱤᱝᱠ ᱵᱟᱹᱱᱩᱜ ᱛᱟᱵᱚᱱᱟ, ᱩᱱᱠᱩ ᱫᱚ ᱪᱤᱠᱟᱹ ᱦᱩᱭᱩᱜ ᱛᱟᱵᱚᱱᱟ, ᱟᱵᱚ ᱵᱮᱠ ᱞᱟᱜᱟᱣ ᱵᱚᱱᱟ᱾ ᱵᱮᱠ ᱠᱟᱛᱮ ᱟᱨ ᱦᱳᱢ ᱯᱮᱡᱽ ᱨᱮ ᱦᱮᱡ ᱞᱟᱜᱟᱣ ᱵᱚᱱᱟ᱾ ᱦᱳᱢ ᱯᱮᱡᱽ ᱨᱮ ᱦᱮᱡ ᱠᱟᱛᱮ ᱡᱟᱦᱟᱸ ᱞᱮᱠᱟ ᱮᱱᱟᱱ ᱠᱚ ᱵᱚᱞᱚᱱᱟ ᱚᱱᱠᱟ ᱜᱮ ᱪᱟᱞᱟᱜ ᱯᱮ᱾ ᱚᱱᱟ ᱨᱮ ᱠᱞᱤᱠ ᱠᱟᱛᱮ ᱠᱟᱥᱴᱚᱢᱟᱨ ᱨᱮ ᱪᱟᱞᱟᱜ ᱯᱮ᱾ ᱠᱟᱥᱴᱚᱢᱟᱨ ᱨᱮ ᱪᱟᱞᱟᱣ ᱠᱟᱛᱮ ᱢᱟᱭ ᱵᱷᱟᱨᱚᱛ, ᱚᱸᱰᱮ ᱡᱟᱦᱟᱸ ᱵᱷᱟᱨᱚᱛ ᱟᱫᱷᱟᱨ ᱥᱤᱰᱤᱝ ᱢᱮᱱᱟᱜᱼᱟ, ᱚᱸᱰᱮ ᱠᱞᱤᱠ ᱛᱟᱵᱚᱱ᱾ ᱚᱸᱰᱮ ᱠᱞᱤᱠ ᱞᱮᱠᱷᱟᱱ ᱜᱮ ᱱᱚᱸᱰᱮ ᱧᱮᱞ ᱯᱮ ᱚᱞ ᱢᱮᱱᱟᱜ ᱠᱟᱫᱟ᱾ ᱪᱮᱫ ᱢᱮᱱᱟᱜ ᱠᱟᱫᱟ? ᱦᱟᱱᱟ ᱪᱮᱛᱟᱱ ᱩᱛᱟᱹᱨ ᱧᱮᱞ ᱯᱮ ᱟᱫᱷᱟᱨ ᱥᱤᱰᱤᱝ ᱢᱮᱱᱟᱜ ᱠᱟᱫᱟ, ᱱᱚᱸᱰᱮ ᱰᱤᱥᱤᱰᱤᱝ ᱢᱮᱱᱟᱜ ᱠᱟᱫᱟ᱾ ᱡᱩᱫᱤ ᱟᱯᱮ ᱰᱤᱥᱤᱰᱤᱝ ᱥᱟᱱᱟᱭᱮᱫ ᱯᱮ, ᱢᱟᱱᱮ ᱟᱫᱷᱟᱨ ᱥᱤᱰᱤᱝ ᱢᱮᱱᱟᱜ ᱠᱟᱫᱟ, ᱚᱱᱟ ᱠᱷᱚᱱᱟᱜ ᱡᱩᱫᱤ, ᱟᱫᱚ ᱰᱤᱥᱤᱰᱤᱝ ᱟᱫᱷᱟᱨ ᱨᱮᱱᱟᱜ ᱫᱚᱨᱠᱟᱨ ᱫᱚ ᱵᱟᱹᱱᱩᱜᱼᱟ, ᱟᱫᱷᱟᱨ ᱥᱤᱰᱤᱝ ᱜᱮ ᱫᱚᱨᱠᱟᱨᱟ᱾ ᱛᱟᱦᱚᱞᱮ ᱟᱫᱷᱟᱨ ᱥᱤᱰᱤᱝ ᱱᱚᱸᱰᱮ ᱯᱮ ᱴᱤᱯᱟᱹᱣ ᱠᱟᱜᱼᱟ᱾ ᱱᱚᱸᱰᱮ ᱴᱤᱯᱟᱹᱣ ᱠᱟᱛᱮ ᱱᱤᱡᱮᱨᱟᱜ ᱟᱫᱷᱟᱨ ᱱᱚᱸᱰᱮ ᱯᱮ ᱮᱢ ᱠᱮᱜᱼᱟ᱾ ᱮᱢ ᱯᱚᱨᱮ ᱱᱚᱜᱼᱚᱭ ᱧᱮᱞ ᱯᱮ ᱪᱮᱫ ᱰᱤᱥᱤᱰᱤᱝ, ᱰᱤᱥᱤᱰᱤᱝ ᱢᱟᱱᱮ ᱡᱟᱦᱟᱸ ᱟᱫᱷᱟᱨ ᱥᱤᱰᱤᱝ ᱢᱮᱱᱟᱜ ᱛᱟᱢᱟ ᱵᱮᱝᱠ ᱨᱮ, ᱚᱱᱟ ᱵᱮᱝᱠ ᱮᱢ ᱚᱪᱚᱜᱟ᱾ ᱟᱨ ᱡᱩᱫᱤ ᱟᱫᱷᱟᱨ ᱥᱤᱰᱤᱝ ᱵᱟᱹᱱᱩᱜ ᱛᱟᱢᱟ, ᱛᱟᱦᱚᱞᱮ ᱚᱱᱟᱴᱟᱜ ᱮᱢ ᱴᱤᱯᱟᱹᱣᱟ᱾ ᱚᱱᱟᱴᱟᱜ ᱴᱤᱯᱟᱹᱣ ᱠᱟᱛᱮ ᱡᱩᱫᱤ ᱱᱟᱣᱟ ᱠᱟᱱᱟ ᱵᱚᱱ, ᱱᱟᱣᱟ ᱠᱟᱱ ᱠᱷᱟᱱ ᱫᱚ ᱪᱮᱛᱟᱱ ᱨᱮ ᱯᱷᱨᱮᱥ ᱥᱤᱰᱤᱝ ᱮᱢ ᱠᱚᱨᱟᱣᱟ᱾ ᱟᱨ ᱡᱩᱫᱤ ᱢᱳᱵᱷᱢᱮᱱᱴ ᱥᱟᱢ ᱵᱮᱝᱠ ᱣᱤᱛᱷ ᱟᱱᱟᱫᱟᱨ ᱮᱠᱟᱣᱩᱱᱴ ᱡᱩᱫᱤ ᱢᱮᱱᱟᱜᱼᱟ ᱮᱠᱟᱣᱩᱱᱴ, ᱟᱨᱚ ᱮᱴᱟᱜ ᱵᱮᱝᱠ ᱨᱮᱢ ᱠᱚᱨᱟᱣᱟ, ᱚᱱᱟ ᱵᱮᱝᱠ ᱨᱮ ᱟᱨᱚ ᱢᱤᱫᱴᱟᱝ ᱵᱮᱝᱠ ᱨᱮᱜᱮ ᱵᱟᱨᱭᱟ ᱢᱮᱱᱟᱜ ᱛᱟᱢᱟ ᱦᱚᱭᱛᱳ, ᱚᱱᱟ ᱵᱮᱝᱠ ᱨᱮᱢ ᱠᱚᱨᱟᱣᱟ᱾ ᱟᱨ ᱢᱤᱫᱴᱟᱝ movement from one bank of other bank, ᱱᱚᱰᱮ ᱟᱢᱟᱜ ᱮᱠᱟᱣᱩᱱᱴ ᱱᱟᱢᱵᱟᱨ ᱮᱢ ᱮᱢᱟ, ᱡᱟᱦᱟᱸ ᱮᱠᱟᱣᱩᱱᱴ ᱱᱟᱢᱵᱟᱨ ᱮᱢ ᱤᱭᱟᱹ ᱞᱟᱹᱜᱤᱫ, ᱛᱟᱨᱯᱚᱨᱮ ᱱᱚᱰᱮ ᱮᱠᱟᱣᱩᱱᱴ ᱱᱟᱢᱵᱟᱨ, ᱚᱱᱟ ᱯᱚᱨᱮ ᱱᱚᱰᱮ ᱵᱚᱱ ᱠᱞᱤᱠ ᱜᱚᱫ ᱠᱟᱜᱼᱟ᱾ ᱚᱱᱟ ᱮᱢ ᱠᱟᱛᱮ ᱛᱟᱦᱚᱞᱮ ᱟᱵᱚ ᱵᱚᱱ ᱡᱩᱫᱤᱢ ᱞᱟᱹᱭᱟ ᱡᱮ ᱯᱷᱨᱮᱥ ᱤᱧ ᱠᱚᱨᱟᱣᱟ, ᱴᱷᱤᱠ ᱜᱮᱭᱟ, ᱯᱷᱨᱮᱥ ᱠᱚᱨᱟᱣ ᱞᱟᱹᱜᱤᱫ ᱤᱧ ᱟᱫᱷᱟᱨ ᱡᱟᱦᱟᱸ ᱤᱧᱟᱹᱜ ᱮᱠᱟᱣᱩᱱᱴ ᱱᱟᱢᱵᱟᱨ ᱚᱱᱟᱧ ᱮᱢᱟ, ᱚᱸᱰᱮ ᱵᱚᱱ ᱟᱨᱚ ᱵᱚᱱ ᱮᱢᱟ᱾ ᱴᱷᱤᱠ ᱜᱮᱭᱟ, ᱚᱱᱟ ᱯᱚᱨᱮ ᱚᱸᱰᱮ ᱧᱮᱞ ᱯᱮ ᱱᱚᱰᱮ ᱚᱞ ᱢᱮᱱᱟᱜ ᱠᱟᱫᱟ ᱠᱮᱯᱪᱟᱨ ᱠᱳᱰ ᱢᱮᱱᱟᱜᱼᱟ, ᱠᱮᱯᱪᱟᱨ ᱠᱳᱰ ᱵᱚᱱ ᱮᱢᱟ᱾ ᱠᱮᱯᱪᱟᱨ ᱠᱳᱰ ᱮᱢ ᱠᱮᱜᱼᱟ ᱯᱮ, ᱚᱱᱟ ᱯᱚᱨᱮ ᱚᱸᱰᱮ ᱥᱟᱵᱢᱤᱴ ᱜᱚᱫ ᱠᱟᱫᱟ ᱯᱮ᱾ ᱟᱪᱪᱷᱟ, ᱟᱪᱪᱷᱟ, ᱵᱮᱝᱠ ᱵᱟᱹᱧ ᱥᱤᱞᱮᱠᱴ ᱠᱟᱫᱟ ᱡᱮ ᱚᱠᱟ ᱵᱮᱝᱠ ᱨᱤᱧ ᱠᱚᱨᱟᱣᱟ᱾ ᱛᱟᱦᱚᱞᱮ ᱤᱧᱟᱹᱜ ᱵᱮᱝᱠ ᱚᱠᱟᱴᱟᱜ ᱨᱤᱧ ᱠᱚᱨᱟᱣᱟ? ᱤᱧ ᱠᱚᱨᱟᱣᱟ ᱵᱮᱝᱠ ᱚᱯᱷ ᱤᱱᱰᱤᱭᱟ ᱨᱮ᱾ ᱛᱟᱦᱚᱞᱮ ᱵᱮᱝᱠ ᱚᱯᱷ ᱤᱱᱰᱤᱭᱟ ᱨᱤᱧ ᱠᱚᱨᱟᱣ ᱠᱷᱟᱱ ᱱᱚᱰᱮ ᱥᱟᱵᱢᱤᱴ ᱜᱚᱫ ᱠᱟᱫᱟ᱾ ᱱᱚᱜᱼᱚᱭ ᱡᱮ ᱥᱟᱵᱢᱤᱴ ᱞᱮᱠᱷᱟᱱ ᱜᱮ ᱞᱟᱛᱟᱨ ᱵᱚᱱ ᱥᱠᱨᱚᱞᱟ, ᱱᱚᱰᱮ ᱞᱟᱛᱟᱨ ᱵᱚᱱ ᱥᱠᱨᱚᱞ ᱞᱮᱠᱷᱟᱱ ᱱᱚᱰᱮ ᱚᱞ ᱢᱮᱱᱟᱜ ᱠᱟᱫᱟ ᱪᱮᱫ, ᱱᱚᱰᱮ ᱚᱞ ᱢᱮᱱᱟᱜ ᱠᱟᱫᱟ ᱮᱜᱽᱨᱤ ᱮᱱᱰ ᱠᱚᱱᱴᱤᱱᱤᱭᱩ᱾ ᱮᱜᱽᱨᱤ ᱵᱚᱱ ᱠᱚᱨᱟᱣᱟ᱾ ᱮᱜᱽᱨᱤ ᱞᱮᱠᱷᱟᱱ ᱜᱮ ᱛᱟᱦᱚᱞᱮ ᱟᱨᱚ ᱱᱚᱝᱠᱟ 6 ᱰᱤᱡᱤᱴ ᱨᱮᱱᱟᱜ ᱱᱚᱝᱠᱟ OTP ᱦᱤᱡᱩᱜᱼᱟ᱾ ᱴᱷᱤᱠ ᱜᱮᱭᱟ᱾ ᱟᱫᱚ ᱚᱱᱟ ᱯᱚᱨᱮ ᱚᱸᱰᱮ ᱠᱚᱱᱯᱷᱟᱨᱢ ᱜᱚᱫ ᱠᱟᱜᱼᱟ᱾ ᱠᱚᱱᱯᱷᱟᱨᱢ ᱴᱤᱯᱟᱹᱣ ᱞᱮᱠᱷᱟᱱ ᱜᱮ ᱚᱸᱰᱮ ᱧᱮᱞ ᱯᱮ ᱦᱮᱡ ᱟᱠᱟᱱᱟ ᱡᱮ ᱤᱧ ᱫᱚ ᱥᱴᱮᱴ ᱵᱮᱝᱠ ᱨᱮ ᱞᱤᱝᱠ ᱢᱮᱱᱟᱜ ᱟᱠᱟᱫ ᱛᱤᱧᱟᱹ, ᱯᱞᱤᱡ ᱯᱨᱚᱥᱤᱰ ᱣᱤᱛᱷ ᱵᱮᱝᱠ ᱨᱮ᱾ ᱛᱟᱦᱚᱞᱮ ᱤᱧ ᱡᱩᱫᱤ ᱱᱤᱛᱚᱜ ᱱᱚᱰᱮᱧ ᱴᱤᱯᱟᱹᱣᱟ, ᱛᱟᱦᱚᱞᱮ ᱤᱧᱟᱹᱜ ᱱᱤᱛᱚᱜ ᱟᱞᱟᱫᱟ ᱵᱮᱝᱠ ᱨᱮ ᱤᱭᱟᱹᱜ ᱛᱤᱧᱟᱹ, ᱟᱫᱷᱟᱨ ᱥᱤᱰᱤᱝ ᱦᱩᱭᱩᱜ ᱛᱤᱧᱟᱹ᱾ ᱛᱟᱦᱚᱞᱮ ᱤᱧ ᱫᱚ ᱵᱟᱹᱧ ᱤᱭᱟᱹᱭᱟ, ᱡᱮᱦᱮᱛᱩ ᱤᱧᱟᱹᱜ ᱫᱚ ᱢᱮᱱᱟᱜ ᱟᱠᱟᱫᱟ᱾ ᱚᱱᱟ ᱤᱭᱟᱹᱛᱮ ᱟᱯᱮ ᱡᱟᱦᱟᱸᱭᱟᱜ ᱵᱟᱹᱱᱩᱜ ᱟᱠᱟᱫ ᱛᱟᱯᱮᱭᱟ, ᱩᱱᱠᱩ ᱫᱚ ᱱᱚᱰᱮ ᱠᱚᱱᱯᱷᱟᱨᱢ ᱯᱮ ᱧᱮᱞᱟ, ᱚᱱᱟᱨᱮ, ᱱᱚᱣᱟ ᱨᱮᱯᱮ ᱠᱞᱤᱠ ᱞᱮᱠᱷᱟᱱ ᱜᱮ, ᱛᱟᱦᱚᱞᱮ ᱟᱯᱮ ᱫᱚ ᱠᱞᱤᱠ ᱞᱮᱠᱷᱟᱱ ᱜᱮ ᱟᱫᱚ ᱟᱫᱷᱟᱨ ᱥᱤᱰᱤᱝ ᱫᱚ ᱦᱩᱭᱩᱜ ᱛᱟᱯᱮᱭᱟ᱾ ᱴᱷᱤᱠ ᱜᱮᱭᱟ, ᱤᱧᱟᱹᱜ ᱡᱮᱦᱮᱛᱩ ᱢᱮᱱᱟᱜ ᱟᱠᱟᱫᱟ ᱥᱴᱮᱴ ᱵᱮᱝᱠ ᱨᱮ ᱟᱨ ᱤᱱᱰᱤᱭᱟᱱ ᱵᱮᱝᱠ ᱨᱮ ᱤᱧ ᱠᱚᱨᱟᱣ ᱠᱮᱫᱟ ᱢᱮᱱᱛᱮ, ᱟᱫᱚ ᱡᱮᱦᱮᱛᱩ ᱢᱮᱱᱟᱜ ᱟᱠᱟᱫ ᱛᱤᱧᱟᱹ ᱵᱟᱦᱨᱮ ᱨᱮᱜᱮ, ᱛᱚ ᱤᱧᱟᱹᱜ ᱫᱚᱨᱠᱟᱨ ᱵᱟᱹᱱᱩᱜᱼᱟ᱾ ᱟᱫᱚ ᱟᱯᱮᱭᱟᱜ ᱵᱟᱹᱱᱩᱜ ᱟᱠᱟᱫᱟ, ᱚᱵᱚᱥᱥᱳᱭ ᱱᱚᱝᱠᱟ ᱠᱟᱛᱮ ᱯᱮ ᱞᱤᱝᱠᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱟᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾